ᱯᱷᱟᱭᱱᱟᱞᱤ ᱚᱲᱟᱜ ᱠᱷᱚᱱ ᱩᱰᱩᱝ ᱠᱟᱛᱮ ᱱᱚᱜᱼᱚᱭ ᱴᱩᱠᱴᱩᱠᱤ ᱨᱮᱧ ᱫᱮᱡ ᱮᱱᱟ ᱱᱚᱜᱼᱚᱭ᱾ ᱟᱨ ᱱᱚᱰᱮ ᱠᱷᱚᱱ ᱤᱧ ᱪᱟᱞᱟᱜ ᱛᱟᱵᱚᱱᱟ ᱯᱚᱞᱥᱚᱱᱟ ᱵᱟᱥ ᱥᱴᱮᱱᱰ᱾ ᱯᱷᱟᱭᱱᱟᱞᱤ ᱥᱮᱴᱮᱨ ᱮᱱᱟ ᱯᱚᱞᱥᱚᱱᱟ ᱵᱟᱥ ᱥᱴᱮᱱᱰ᱾ ᱟᱨ ᱥᱴᱮᱴ ᱵᱟᱥ ᱨᱮᱧ ᱫᱮᱡ ᱮᱱ ᱛᱟᱵᱚᱱᱟ, ᱱᱚᱜᱼᱚᱭ ᱧᱮᱞ ᱠᱟᱱᱟ ᱵᱚᱱ᱾ ᱛᱚ ᱵᱟᱸᱠᱩᱲᱟ ᱥᱴᱮᱴ ᱵᱟᱥ ᱯᱮ ᱵᱟᱰᱟᱭ ᱜᱮᱭᱟ, ᱨᱟᱱᱤᱝ ᱵᱟᱥ ᱠᱟᱱ ᱛᱟᱵᱚᱱᱟ᱾ ᱛᱚ ᱟᱹᱰᱤ ᱢᱩᱨᱩᱠ ᱤᱧ ᱪᱟᱞᱟᱜ ᱠᱟᱱᱟ᱾ ᱟᱨ ᱚᱠᱟᱛᱤᱧ ᱪᱟᱞᱟᱜ ᱠᱟᱱᱟ ᱯᱮ ᱵᱟᱰᱟᱭ ᱠᱟᱱ ᱛᱟᱵᱚᱱ ᱜᱮᱭᱟ ᱛᱚ ᱱᱤᱥᱪᱚᱭ, ᱛᱷᱟᱢᱵᱮᱞ ᱧᱮᱞ ᱠᱟᱛᱮ᱾ ᱱᱚᱜᱼᱚᱭ ᱛᱤᱸᱜᱩ ᱟᱠᱟᱱ ᱛᱟᱞᱮᱭᱟ, ᱱᱤᱭᱟᱹ ᱫᱚ ᱚᱢᱚᱨᱯᱩᱨ ᱠᱟᱱᱟ᱾ ᱚᱢᱚᱨᱯᱩᱨ ᱨᱮ ᱵᱟᱥ ᱛᱤᱸᱜᱩ ᱟᱠᱟᱱ ᱛᱟᱞᱮᱭᱟ᱾ ᱫᱮᱠᱷᱤ, ᱟᱨ 3-4 ᱜᱷᱚᱱᱴᱟ ᱜᱟᱱ᱾ ᱯᱷᱟᱭᱱᱟᱞᱤ ᱢᱤᱫᱴᱮᱱ ᱴᱚᱞ ᱴᱮᱠᱥ ᱦᱮᱡ ᱮᱱᱟ, ᱱᱚᱜᱼᱚᱭ ᱵᱚᱦᱚᱨᱚᱢᱯᱩᱨ ᱯᱷᱟᱨᱟᱠᱠᱟ ᱴᱩ ᱢᱤᱫᱴᱮᱱ ᱴᱚᱞ ᱴᱮᱠᱥ᱾ ᱯᱮᱭᱟ ᱯᱩᱱᱭᱟᱹ ᱴᱚᱞ ᱴᱮᱠᱥ ᱯᱟᱨᱚᱢ ᱦᱩᱭᱩᱜᱼᱟ, ᱯᱟᱹᱦᱤᱞ ᱨᱮᱭᱟᱜ ᱴᱚᱞ ᱴᱮᱠᱥ ᱠᱟᱱᱟ ᱱᱤᱭᱟᱹ ᱫᱚ᱾ ᱯᱷᱟᱭᱱᱟᱞᱤ ᱱᱚᱰᱮ ᱠᱷᱚᱱ ᱦᱚᱸᱞᱮ ᱩᱰᱩᱝ ᱮᱱᱟ, ᱦᱚᱸ ᱱᱤᱭᱟᱹ ᱴᱚᱞ ᱴᱮᱠᱥ ᱠᱷᱚᱱ᱾ ᱛᱚ ᱱᱤᱛ ᱫᱚ ᱫᱮᱞᱟ ᱵᱚᱱ ᱯᱷᱟᱨᱟᱠᱠᱟ ᱵᱨᱤᱡᱽ, ᱡᱟᱦᱟᱸᱭ ᱫᱚᱵᱚᱱ ᱟᱸᱡᱚᱢ ᱠᱟᱜᱼᱟ ᱵᱟᱵᱚᱱ ᱧᱮᱞ ᱠᱟᱜᱼᱟ, ᱵᱟᱴ ᱚᱱᱠᱟ ᱯᱷᱟᱨᱟᱠᱠᱟ ᱵᱨᱤᱡᱽ ᱫᱚ ᱱᱚᱜᱼᱚᱭ ᱚᱱᱠᱟ ᱤᱱᱟᱹ ᱞᱟᱭᱤᱱ ᱛᱮᱜᱮ ᱥᱟᱭᱤᱰ ᱛᱮᱫᱚ ᱵᱟᱥ ᱠᱚ ᱪᱟᱞᱟᱜᱼᱟ, ᱟᱨ ᱥᱟᱭᱤᱰ ᱛᱮᱫᱚ ᱨᱮᱹᱞ ᱜᱟᱹᱰᱤ ᱦᱚᱸ ᱪᱟᱞᱟᱜᱼᱟ, ᱢᱟᱱᱮ ᱨᱮᱹᱞ ᱞᱟᱭᱤᱱ ᱵᱚᱱ ᱧᱮᱞ ᱧᱟᱢ ᱫᱟᱲᱮᱭᱟᱜ ᱠᱟᱱᱟ᱾ ᱟᱨ ᱜᱚᱴᱟ ᱡᱚ ᱵᱤᱞᱠᱩᱞ ᱡᱚᱞ, ᱵᱤᱞᱠᱩᱞ ᱫᱟᱜ, ᱜᱚᱴᱟ ᱫᱟᱜ ᱢᱮᱱᱟᱜᱼᱟ, ᱵᱚᱱ ᱧᱮᱞ ᱫᱟᱲᱮᱭᱟᱜ ᱠᱟᱱᱟ ᱦᱟᱱᱟ ᱥᱟ ᱱᱤᱭᱟᱹ ᱥᱟ᱾ ᱛᱚ ᱡᱟᱦᱟᱸᱭ ᱠᱚ ᱵᱟᱵᱚᱱ ᱧᱮᱞ ᱠᱟᱜ ᱯᱷᱟᱨᱟᱠᱠᱟ ᱵᱨᱤᱡᱽ, ᱫᱮᱞᱟ ᱵᱚᱱ ᱧᱮᱞ ᱢᱟ᱾ ᱟᱨ ᱟᱹᱰᱤ ᱢᱤᱫᱴᱮᱱ ᱠᱟᱹᱦᱱᱤ, ᱵᱟᱞᱮ ᱠᱟᱹᱦᱱᱤ ᱫᱚ ᱵᱟᱹᱧ ᱢᱮᱱᱟ, ᱢᱟᱱᱮ ᱵᱟᱰᱟᱭ ᱛᱮᱱᱟᱜ ᱠᱟᱛᱷᱟ ᱢᱮᱱᱟᱜᱼᱟ᱾ 109ᱴᱤ ᱵᱟᱝᱢᱟ ᱱᱤᱭᱟᱹ ᱯᱷᱟᱨᱟᱠᱠᱟ ᱵᱨᱤᱡᱽ ᱨᱮᱭᱟᱜ ᱥᱟᱸᱠᱚ ᱢᱮᱱᱟᱜᱼᱟ ᱢᱮᱱᱛᱮ ᱵᱟᱰᱟᱭ ᱠᱟᱱᱟ᱾ ᱛᱚ ᱚᱠᱚᱭ ᱞᱮᱠᱷᱟ ᱠᱟᱜ ᱵᱟᱹᱧ ᱞᱮᱠᱷᱟ ᱠᱟᱜ, ᱤᱧ ᱫᱚ ᱦᱚᱲᱟᱜ ᱠᱟᱛᱷᱟ ᱛᱮᱜᱮ ᱟᱸᱡᱚᱢ ᱵᱟᱲᱟ ᱠᱟᱜᱼᱟ᱾ ᱛᱚ ᱱᱚᱜᱼᱚ ᱱᱚᱝᱠᱟ ᱟᱹᱰᱤ ᱟᱹᱰᱤ ᱵᱟᱲᱟᱭ ᱜᱮ ᱡᱚᱛᱚ ᱞᱚᱝ ᱜᱮᱭᱟ ᱱᱤᱭᱟᱹ ᱵᱨᱤᱡᱽ ᱦᱚᱸ᱾ ᱱᱚᱜᱼᱚᱭ ᱪᱟᱞᱟᱜ ᱠᱟᱱ ᱜᱤᱭᱟᱹᱧ᱾ ᱟᱨ ᱵᱚᱱ ᱧᱮᱞ ᱫᱟᱲᱮᱭᱟᱜ ᱠᱟᱱᱟ ᱫᱷᱟᱨᱮ ᱨᱮ ᱟᱹᱛᱩ ᱠᱚ ᱦᱟᱱᱮ᱾ ᱛᱚ ᱯᱷᱟᱭᱱᱟᱞᱤ ᱚᱸᱰᱮ ᱠᱷᱚᱱ ᱯᱟᱨᱚᱢ ᱦᱮᱡ ᱮᱱᱟ, ᱯᱟᱨᱚᱢ ᱠᱟᱛᱮ ᱱᱚᱜᱼᱚᱭ ᱱᱤᱛ ᱫᱚ ᱦᱟᱸᱜ ᱯᱨᱟᱭ ᱨᱚᱛ ᱵᱟᱲᱤ ᱥᱮᱫ ᱥᱮᱴᱮᱨ ᱠᱟᱱ ᱛᱟᱵᱚᱱᱟ᱾ ᱱᱚᱜᱼᱚᱭ ᱢᱟᱞᱫᱟ, ᱢᱟᱞᱫᱟᱧ ᱵᱚᱞᱚᱭᱮᱱ ᱛᱟᱵᱚᱱᱟ᱾ ᱱᱤᱛᱚᱜ ᱫᱚ ᱨᱚᱛ ᱵᱟᱲᱤ ᱨᱮ ᱯᱷᱮᱰ ᱠᱟᱱ ᱛᱟᱵᱚᱱᱟ᱾ ᱤᱧ ᱫᱚ ᱵᱟᱥ ᱤᱧ ᱥᱟᱵ ᱛᱟᱵᱚᱱᱟ᱾ ᱜᱟᱭᱤᱥ, ᱢᱟᱞᱫᱟ ᱠᱷᱚᱱ ᱛᱮᱵᱚᱱ ᱫᱮᱡ ᱠᱟᱱᱟ᱾ ᱱᱤᱭᱟᱹ ᱫᱚ ᱢᱟᱞᱫᱟ ᱵᱟᱥ ᱥᱴᱮᱱᱰ ᱠᱟᱱ ᱜᱮᱭᱟ, ᱢᱟᱱᱮ ᱨᱚᱛ ᱵᱟᱲᱤ ᱠᱚ ᱢᱮᱛᱟᱜ ᱠᱟᱱᱟ᱾ ᱛᱟᱨᱯᱚᱨᱮᱧ ᱯᱟᱨᱚᱢ ᱠᱮᱫ ᱠᱟᱱᱟ, ᱵᱨᱤᱡᱽ ᱠᱚ ᱢᱮᱱᱟᱜᱼᱟ, ᱨᱚᱛ ᱵᱟᱲᱤ ᱠᱟᱱᱟ᱾ ᱤᱧ ᱫᱚᱥᱟᱨ ᱵᱟᱥ ᱨᱮᱧ ᱫᱮᱡ ᱠᱟᱱᱟ, ᱱᱤᱭᱟᱹ ᱨᱟᱭᱜᱚᱸᱡᱽ ᱪᱟᱞᱟᱜ ᱱᱤᱭᱟᱹ ᱵᱟᱥ ᱨᱮ᱾ ᱪᱚᱞᱚ ᱨᱟᱭᱜᱚᱸᱡᱽ ᱵᱚᱱ ᱪᱟᱞᱟᱜᱼᱟ ᱱᱤᱛᱚᱜ ᱫᱚ᱾ ᱟᱨ ᱦᱟᱱᱟ ᱫᱚ ᱛᱟᱦᱮᱸ ᱠᱟᱱᱟ ᱯᱚᱞᱥᱚᱱᱟ ᱠᱷᱚᱱᱟᱜ ᱢᱟᱞᱫᱟ, ᱟᱨ ᱱᱤᱛᱚᱜ ᱫᱚ ᱢᱟᱞᱫᱟ ᱠᱷᱚᱱᱟᱜ ᱨᱟᱭᱜᱚᱸᱡᱽ᱾ ᱯᱷᱟᱭᱱᱟᱞᱤ ᱚᱸᱰᱮ ᱠᱷᱚᱱ ᱫᱚᱧ ᱯᱷᱮᱰ ᱮᱱᱟ, ᱯᱷᱮᱰ ᱠᱟᱛᱮ ᱴᱳᱴᱳ ᱨᱤᱧ ᱫᱮᱡ ᱮᱱᱟ᱾ ᱵᱟᱥ ᱠᱷᱚᱱ ᱯᱷᱮᱰ ᱠᱟᱛᱮ ᱴᱳᱴᱳ ᱨᱤᱧ ᱫᱮᱡ ᱮᱱᱟ, ᱴᱳᱴᱳ ᱛᱤᱧ ᱪᱟᱞᱟᱜ ᱠᱟᱱᱟ᱾ ᱟᱨ ᱚᱵᱷᱤᱱᱟᱥ ᱛᱟᱠᱚᱣᱟᱜ ᱚᱲᱟᱜ ᱫᱚ ᱮᱠᱪᱩᱭᱮᱞᱤ ᱴᱳᱴᱳ ᱮᱢᱟᱱ ᱠᱚᱛᱮ ᱜᱮ ᱪᱟᱞᱟᱣᱟ, ᱪᱟᱞᱟᱣ ᱫᱚ᱾ ᱥᱟᱱᱟᱢ ᱠᱚ ᱥᱟᱹᱜᱩᱱ ᱡᱚᱦᱟᱨ, ᱤᱧ ᱜᱮ ᱥᱩᱫᱤᱯ ᱦᱮᱢᱵᱨᱚᱢ ᱟᱨ ᱟᱯᱮ ᱯᱮ ᱧᱮᱞ ᱠᱟᱱᱟ ᱥᱩᱫᱤᱯ ᱚᱯᱷᱤᱥᱤᱭᱟᱞ ᱵᱞᱚᱜ᱾ ᱡᱟᱦᱟᱸ ᱞᱮᱠᱟ ᱜᱮ ᱛᱮᱦᱮᱧ ᱫᱚ ᱱᱚᱜᱼᱚᱭ ᱨᱟᱭᱜᱚᱸᱡᱽ ᱦᱮᱡ ᱠᱟᱱ ᱛᱟᱵᱚᱱᱟ, ᱱᱤᱭᱟᱹ ᱜᱮ ᱚᱵᱤᱱᱟᱥᱟᱜ ᱥᱴᱩᱰᱤᱭᱳ᱾ ᱟᱫᱚ ᱵᱷᱤᱛᱨᱤ ᱢᱟᱧ ᱵᱚᱞᱚ ᱦᱮᱡ ᱠᱟᱱ ᱜᱮᱭᱟ, ᱛᱚ ᱟᱯᱮ ᱪᱚᱞᱚᱧ ᱫᱮᱠᱷᱟᱣ ᱟᱯᱮ ᱠᱟᱱᱟ᱾ ᱛᱮᱦᱮᱧ ᱫᱚ ᱦᱟᱸᱜ ᱵᱷᱳᱠᱟᱞ ᱮᱢᱤᱧ ᱦᱮᱡ ᱠᱟᱱᱟ ᱤᱧ ᱫᱚ᱾ ᱟᱨ ᱪᱚᱞᱚ ᱪᱮᱫ ᱞᱮᱠᱟ ᱥᱴᱩᱰᱤᱭᱳ ᱱᱤᱭᱟᱹ ᱦᱚᱸᱵᱚᱱ ᱧᱮᱞ ᱛᱚᱨᱟᱭᱟ᱾ ᱪᱚᱞᱚ ᱡᱚᱲᱟᱣ ᱛᱟᱦᱮᱱ ᱛᱟᱵᱚᱱ ᱯᱮ ᱟᱨ ᱠᱩᱥᱤᱭᱟᱜ ᱠᱷᱟᱱ ᱞᱟᱭᱤᱠ, ᱠᱚᱢᱮᱱᱴ ᱮᱱᱰ ᱥᱟᱵᱥᱠᱨᱟᱭᱤᱵ ᱟᱞᱚᱵᱚᱱ ᱦᱤᱲᱤᱧ ᱢᱟ᱾ ᱴᱷᱤᱠ ᱜᱮᱭᱟ, ᱫᱮᱞᱟ ᱵᱚᱱ ᱵᱚᱞᱚ ᱞᱮᱱ ᱜᱮ᱾ ᱜᱟᱭᱤᱥ, ᱱᱮᱛᱟᱨ ᱫᱚ ᱚᱞᱨᱮᱰᱤ ᱨᱮᱠᱚᱨᱰᱤᱝ ᱢᱟ ᱪᱟᱞᱟᱜ ᱠᱟᱱ ᱛᱟᱦᱮᱸ ᱜᱮ᱾ ᱱᱚᱸᱰᱮ ᱜᱮ ᱵᱷᱳᱠᱟᱞ ᱦᱚᱸ ᱱᱚᱸᱰᱮ ᱜᱮ ᱦᱟᱛᱟᱣᱮᱫ ᱛᱟᱦᱮᱸᱜᱼᱟ, ᱱᱚᱸᱰᱮ ᱜᱮ ᱮᱰᱤᱴ ᱮᱫ ᱛᱟᱦᱮᱸᱜᱼᱟ, ᱥᱮ ᱱᱚᱸᱰᱮ ᱜᱮ ᱢᱤᱭᱩᱡᱤᱠ ᱮᱫ ᱠᱟᱱ ᱛᱟᱦᱮᱸᱜᱼᱟ᱾ ᱱᱤᱛᱚᱜ ᱫᱚ ᱱᱚᱝᱠᱟᱭᱮᱱᱟ, ᱱᱤᱛᱚᱜ ᱢᱟ ᱛᱟᱦᱮᱱ ᱠᱟᱱ ᱜᱮᱭᱟ, ᱥᱟᱶᱛᱮ ᱱᱚᱜᱼᱚᱭ ᱴᱟᱜ, ᱱᱚᱜᱼᱚᱭ ᱱᱤᱭᱟᱹ ᱛᱟᱭ ᱫᱚ, ᱱᱤᱭᱟᱹ ᱫᱚ ᱠᱷᱟᱹᱞᱤ ᱢᱤᱭᱩᱡᱤᱠ ᱮ ᱵᱮᱱᱟᱣᱟ ᱱᱤᱭᱟᱹ ᱨᱩᱢ ᱨᱮᱫᱚ, ᱯᱞᱮᱱ ᱠᱟᱜᱼᱟ ᱵᱚᱞᱮ᱾ ᱦᱟᱱᱛᱮ ᱨᱮ ᱢᱤᱭᱩᱡᱤᱠ ᱦᱚᱸ, ᱵᱷᱳᱠᱟᱞ ᱦᱚᱸ ᱚᱸᱰᱮ ᱦᱟᱛᱟᱣ ᱦᱩᱭᱩᱜ ᱠᱟᱱ ᱛᱟᱦᱮᱸᱜᱼᱟ ᱟᱨ ᱢᱤᱭᱩᱡᱤᱠ ᱦᱚᱸ ᱚᱸᱰᱮ ᱠᱚᱨᱟᱣᱮᱫ ᱠᱟᱱ ᱛᱟᱦᱮᱸᱜᱼᱟ᱾ ᱱᱤᱛᱚᱜ ᱫᱚ ᱱᱚᱝᱠᱟ ᱠᱟᱱᱟ, ᱱᱚᱸᱰᱮ ᱫᱚ ᱠᱷᱟᱹᱞᱤ ᱢᱤᱭᱩᱡᱤᱠ ᱮ ᱛᱮᱭᱟᱨᱟ ᱱᱚᱸᱰᱮ ᱫᱚ, ᱟᱨ ᱦᱟᱸᱰᱮ ᱫᱚ ᱟᱡ ᱫᱟᱫᱟ ᱠᱷᱟᱹᱞᱤ ᱵᱷᱳᱠᱟᱞ ᱮ ᱦᱟᱛᱟᱣᱟ, ᱱᱚᱸᱰᱮ ᱫᱚ ᱠᱷᱟᱹᱞᱤ ᱱᱩᱭ ᱢᱤᱭᱩᱡᱤᱠ ᱮ ᱵᱮᱱᱟᱣᱟ᱾ ᱛᱚ ᱛᱟᱲᱟᱛᱟᱲᱤ ᱥᱮᱨᱮᱧ ᱠᱚ ᱮᱢ ᱫᱟᱲᱮᱭᱟᱠᱚᱣᱟ ᱥᱮ ᱟᱵᱚ ᱠᱚ ᱮᱢ ᱫᱟᱲᱮᱭᱟᱵᱚᱱ᱾ ᱛᱚ ᱚᱱᱟ ᱤᱭᱟᱹᱛᱮ ᱱᱩᱭ ᱦᱚᱸ ᱯᱨᱟᱭ ᱥᱳᱢᱵᱟᱨ ᱠᱷᱚᱱ ᱥᱴᱟᱨᱴᱚᱜᱼᱟ ᱟᱨ ᱮᱴᱟᱜ ᱥᱴᱩᱰᱤᱭᱳ ᱦᱚᱸ, ᱢᱤᱭᱩᱡᱤᱠ ᱥᱴᱩᱰᱤᱭᱳ ᱦᱚᱸ᱾ ᱛᱚ ᱧᱮᱞ ᱧᱟᱢ ᱵᱚᱱ ᱡᱟᱦᱟᱸᱭ ᱜᱮᱵᱚᱱ ᱦᱤᱡᱩᱜ, ᱱᱮᱠᱥᱴ ᱵᱟᱨ ᱠᱷᱚᱱ ᱡᱟᱦᱟᱸᱭ ᱵᱚᱱ ᱦᱤᱡᱩᱜ ᱠᱟᱱᱟ ᱱᱚᱰᱮ, ᱛᱚ ᱵᱚᱱ ᱧᱮᱞ ᱧᱟᱢᱟ ᱱᱤᱭᱟᱹᱴᱟᱜ ᱥᱮᱴᱟᱯ, ᱱᱚᱰᱮ ᱢᱤᱭᱩᱡᱤᱠ ᱵᱮᱱᱟᱜᱼᱟ ᱱᱤᱭᱟᱹᱴᱟᱜ ᱨᱩᱢ ᱨᱮᱫᱚ, ᱦᱟᱱᱟᱴᱟᱜ ᱨᱩᱢ ᱨᱮᱫᱚ ᱵᱷᱳᱠᱟᱞ ᱠᱚ ᱮᱢᱟ᱾ ᱱᱚᱜᱼᱚᱭ ᱱᱚᱰᱮᱱᱟᱜ ᱥᱴᱩᱰᱤᱭᱳ, ᱫᱚᱥᱟᱨ ᱥᱴᱩᱰᱤᱭᱳ ᱱᱤᱭᱟᱹ ᱫᱚ, ᱠᱷᱟᱹᱞᱤ ᱢᱤᱭᱩᱡᱤᱠ ᱥᱴᱩᱰᱤᱭᱳ ᱠᱟᱱ ᱛᱟᱵᱚᱱᱟ ᱱᱤᱭᱟᱹᱴᱟᱜ ᱫᱚ, ᱟᱨ ᱦᱟᱱᱟᱴᱟᱜ ᱫᱚ ᱵᱷᱳᱠᱟᱞ ᱥᱴᱩᱰᱤᱭᱳ᱾ ᱛᱚ ᱚᱱᱠᱟ ᱱᱚᱰᱮᱱᱟᱜ ᱧᱮᱞ ᱧᱟᱢᱚᱜ ᱠᱟᱱᱟ᱾ ᱛᱚᱵᱮ ᱫᱮᱞᱟ ᱵᱚᱱ ᱦᱟᱱᱟᱴᱟᱜ ᱥᱴᱩᱰᱤᱭᱳ ᱦᱚᱸᱵᱚᱱ ᱧᱮᱞ ᱠᱟᱜ ᱜᱮ, ᱱᱚᱜᱼᱚᱭ ᱥᱟᱢᱱᱮ ᱨᱮ᱾ ᱫᱮᱞᱟ ᱵᱚᱱ ᱵᱚᱞᱚ ᱞᱟᱜᱟ ᱞᱮᱱ ᱜᱮ᱾ ᱱᱤᱭᱟᱹ ᱡᱩᱫᱤ ᱠᱚᱱᱴᱟᱠᱴ ᱛᱟᱦᱮᱸ ᱞᱮᱱᱠᱷᱟᱡ ᱪᱷᱮᱲᱪᱷᱟᱲᱤ ᱠᱚ᱾ ᱵᱟᱪᱪᱟ ᱫᱚᱵᱚᱱ ᱧᱮᱞ ᱧᱟᱢᱮ ᱠᱟᱱᱟ ᱦᱟᱸᱰᱮ ᱴᱨᱟᱠ ᱮ ᱮᱢ ᱮᱫᱟ᱾ ᱛᱚ ᱱᱚᱰᱮᱱᱟᱜ ᱥᱴᱩᱰᱤᱭᱳ ᱫᱚ ᱦᱚᱸᱜᱼᱚ ᱱᱚᱝᱠᱟ, ᱦᱚᱸᱜᱼᱚ ᱱᱚᱛᱮ ᱠᱤᱵᱳᱨᱰ, ᱚᱸᱰᱮ ᱠᱚᱢᱯᱤᱭᱩᱴᱟᱨ ᱧᱮᱞ ᱫᱟᱲᱮᱭᱟᱜ ᱠᱟᱱᱟ᱾ ᱱᱤᱭᱟᱹ ᱛᱮᱜᱮ ᱩᱱᱟᱹᱜ ᱜᱚᱴᱟ ᱥᱮᱨᱮᱧ ᱠᱚ ᱡᱟᱭ ᱮᱢᱟᱵᱚᱱ ᱠᱟᱱ, ᱱᱚᱜᱼᱚ ᱱᱚᱝᱠᱟ ᱱᱤᱭᱟᱹ ᱛᱮᱜᱮ ᱧᱮᱞ ᱫᱟᱲᱮᱭᱟᱜ᱾ ᱱᱚᱜᱼᱚᱭ ᱱᱚᱸᱰᱮ ᱫᱚᱵᱚᱱ ᱵᱚᱞᱚᱜᱼᱟ ᱱᱚᱝᱠᱟᱛᱮ᱾ ᱜᱟᱭᱥ, ᱵᱚᱱ ᱧᱮᱞ ᱧᱟᱢ ᱮᱫᱟ ᱚᱸᱰᱮ ᱫᱚ, ᱚᱸᱰᱮ ᱥᱮᱨᱮᱧ ᱦᱩᱭᱩᱜᱼᱟ᱾ ᱚᱸᱰᱮ ᱡᱟᱦᱟᱸᱭ ᱵᱚᱱ ᱥᱮᱨᱮᱧ ᱵᱟᱲᱟ ᱟᱠᱟᱫ ᱠᱚ ᱵᱷᱟᱜᱮ ᱜᱮ ᱱᱤᱭᱟᱹ ᱨᱚᱲ ᱠᱟᱱᱟ, ᱱᱚᱸᱰᱮ ᱠᱷᱚᱱ ᱥᱮᱨᱮᱧ ᱦᱩᱭᱩᱜᱼᱟ᱾ ᱱᱚᱜᱼᱚᱭ ᱢᱟᱭᱠᱨᱳᱯᱷᱳᱱ ᱢᱤᱫᱴᱮᱱ, ᱛᱚ ᱚᱱᱠᱟ ᱧᱮᱞᱚᱜ ᱠᱟᱱᱟ ᱱᱚᱸᱰᱮᱱᱟᱜ ᱥᱮᱴᱟᱯ ᱚᱱᱠᱟ᱾ ᱛᱚ ᱡᱟᱦᱟᱸᱭ ᱠᱚᱵᱚᱱ ᱦᱤᱡᱩᱜ ᱠᱷᱟᱡ ᱢᱟ ᱦᱤᱡᱩᱜ ᱛᱟᱵᱚᱱ ᱯᱮ, ᱟᱹᱰᱤ ᱠᱷᱟᱛᱟᱨᱱᱟᱠ ᱠᱷᱟᱛᱟᱨᱱᱟᱠ ᱢᱤᱭᱩᱡᱤᱠ ᱮ ᱵᱮᱱᱟᱣᱮᱫ ᱠᱟᱱ ᱛᱟᱵᱚᱱᱟ ᱱᱩᱭ ᱚᱵᱤᱱᱟᱥ ᱥᱴᱩᱰᱤᱭᱳ ᱫᱚ᱾ ᱟᱹᱰᱤ ᱟᱯᱟᱛᱚᱛᱚ ᱵᱷᱟᱭᱨᱟᱞ ᱧᱚᱜ ᱠᱟᱱᱟ ᱵᱷᱟᱜᱮ, ᱛᱚ ᱢᱚᱡᱽ ᱢᱚᱡᱽ ᱵᱷᱤᱰᱤᱭᱳ ᱵᱮᱱᱟᱣ᱾ ᱜᱟᱭᱥ, ᱱᱤᱭᱟᱹ ᱜᱮ ᱚᱵᱤᱱᱟᱥᱟᱜ ᱥᱴᱩᱰᱤᱭᱳ ᱫᱚ, ᱚᱠᱟ ᱫᱚᱵᱚᱱ ᱟᱸᱡᱚᱢ ᱠᱟᱜᱼᱟ ᱰᱤᱡᱮ ᱚᱵᱤᱱᱟᱥ ᱥᱴᱩᱰᱤᱭᱳ᱾ ᱛᱚ ᱱᱚᱜᱼᱚᱭ ᱱᱤᱭᱟᱹ ᱜᱮ, ᱟᱨ ᱦᱟᱸᱰᱮ ᱫᱚ ᱵᱷᱳᱠᱟᱞ ᱠᱚ ᱦᱟᱛᱟᱣᱟ ᱦᱟᱸᱰᱮ ᱠᱷᱚᱡ᱾ ᱦᱟᱱᱮ ᱮᱠᱪᱩᱭᱮᱞᱤ ᱱᱤᱭᱟᱹ ᱫᱚ ᱵᱷᱳᱠᱟᱞ ᱨᱩᱢ ᱠᱤᱱ ᱫᱚᱦᱚᱭᱮᱫᱟ, ᱟᱨ ᱢᱤᱫᱴᱮᱱ ᱦᱟᱸᱜ ᱤᱧ ᱫᱮᱠᱷᱟᱣ ᱟᱯᱮ ᱠᱟᱱᱟ ᱥᱮ ᱩᱫᱩᱜ ᱠᱟᱜ ᱯᱮ ᱱᱤᱭᱟᱹ ᱞᱟᱦᱟ ᱨᱮᱦᱚᱸ, ᱚᱱᱟ ᱫᱚ ᱦᱟᱸᱜ ᱠᱷᱟᱹᱞᱤ ᱢᱤᱭᱩᱡᱤᱠ ᱤᱧ ᱨᱟᱠᱟᱵᱟ ᱟᱨ ᱱᱚᱸᱰᱮ ᱠᱷᱚᱡ ᱫᱚ ᱠᱷᱟᱹᱞᱤ ᱵᱷᱳᱠᱟᱞ ᱠᱚ ᱦᱟᱛᱟᱣᱟ, ᱦᱟᱸᱰᱮ ᱫᱚ ᱢᱤᱭᱩᱡᱤᱠ ᱤᱧ ᱮᱯᱞᱟᱭᱟ᱾ ᱛᱚ ᱦᱚᱸᱜᱼᱚᱭ ᱛᱟᱹᱠᱤᱱ ᱱᱚᱸᱰᱮᱱᱟᱜ ᱥᱮᱴᱟᱯ ᱫᱚ ᱦᱚᱸᱜᱼᱚ ᱱᱚᱝᱠᱟ ᱟᱯᱟᱛᱚᱛᱚ ᱥᱴᱩᱰᱤᱭᱳ᱾ ᱜᱟᱭᱤᱥ, ᱥᱴᱩᱰᱤᱭᱳ ᱵᱚᱱ ᱧᱮᱞ ᱠᱮᱫ, ᱛᱚᱵᱮ ᱫᱮᱞᱟ ᱱᱤᱭᱟᱹ ᱚᱲᱟᱜ ᱛᱷᱚᱲᱟ ᱵᱚᱱ ᱧᱮᱞ ᱧᱚᱜ ᱠᱟᱜ ᱜᱮ᱾ ᱛᱚ ᱦᱚᱸᱜᱼᱚᱭ ᱛᱟᱵᱚᱱ ᱪᱮᱛᱟᱱ ᱠᱷᱚᱡ ᱯᱷᱮᱰ ᱠᱟᱛᱮ ᱦᱚᱸᱜᱼᱚᱭ ᱵᱟᱨᱦᱮ ᱫᱩᱣᱟᱹᱨ, ᱟᱨ ᱦᱚᱸᱜᱼᱚᱭ ᱢᱤᱫᱴᱮᱱ ᱵᱟᱨᱦᱮ ᱫᱩᱣᱟᱹᱨ᱾ ᱟᱨ ᱜᱟᱭᱤᱥ, ᱤᱧ ᱫᱚ ᱦᱚᱸᱜᱼᱚᱭ ᱥᱴᱩᱰᱤᱭᱳ ᱨᱮ ᱥᱮᱨᱮᱧ ᱵᱟᱲᱟ ᱠᱟᱛᱮ ᱜᱤᱧ ᱩᱰᱩᱝᱚᱜ ᱠᱟᱱᱟ ᱦᱚᱸᱜᱼᱚᱭ᱾ ᱛᱚ ᱛᱮᱦᱮᱧ ᱫᱚ ᱱᱤᱝᱠᱟ ᱜᱮ, ᱟᱨᱚ ᱫᱚᱥᱨᱟ ᱵᱷᱤᱰᱤᱭᱳ ᱵᱚᱱ ᱧᱟᱯᱟᱢᱟ᱾ ᱫᱮᱞᱟ ᱵᱚᱱ, ᱴᱟᱴᱟ, ᱵᱟᱭ ᱵᱟᱭ᱾